ᱟᱹᱞᱤᱧ ᱢᱚᱭᱩᱨᱵᱷᱚᱸᱡᱽ ᱨᱮᱭᱟᱜ ᱠᱚᱯᱛᱤᱯᱚᱫᱟ ᱵᱞᱚᱠ, ᱟᱹᱛᱩ ᱦᱩᱭᱩᱜ ᱠᱟᱱᱟ ᱫᱷᱚᱱᱪᱤᱛᱨᱤ᱾ ᱟᱹᱞᱤᱧ ᱡᱚᱜᱽᱫᱤᱥ ᱢᱩᱨᱢᱩ᱾ ᱟᱫᱚ ᱜᱚᱢᱠᱮ, ᱛᱮᱦᱮᱧ ᱵᱮᱥᱴ ᱨᱤᱯᱳᱨᱴᱟᱨ ᱢᱮᱱᱛᱮ ᱠᱚ ᱛᱮᱦᱮᱧ ᱠᱚ ᱢᱟᱹᱱ ᱥᱟᱨᱦᱟᱣ ᱠᱮᱫ ᱵᱤᱱᱟ, ᱪᱮᱫ ᱠᱚᱵᱤᱱ ᱪᱤᱠᱟᱹ ᱞᱮᱫ ᱛᱮ ᱩᱱᱟᱹᱜ ᱠᱚ ᱢᱟᱹᱱ ᱥᱟᱨᱦᱟᱣ ᱠᱮᱫ ᱵᱤᱱᱟ? ᱛᱚ ᱵᱮᱥᱴ ᱨᱤᱯᱳᱨᱴᱟᱨ ᱤᱫᱤ ᱠᱟᱛᱮ ᱚᱠᱟ ᱱᱟᱦᱟᱜ ᱫᱤᱥᱚᱢ ᱨᱮᱱ ᱟᱵᱚᱨᱮᱱ ᱦᱚᱲ ᱠᱚᱠᱚ ᱠᱩᱥᱤᱭᱟᱠᱟᱣᱫᱟ, ᱟᱨ ᱡᱟᱦᱟᱸ ᱯᱷᱚᱲᱚ ᱨᱮ ᱟᱵᱚ ᱠᱟᱹᱢᱤ ᱟᱠᱟᱫᱼᱟ ᱟᱵᱚ, ᱚᱱᱟ ᱢᱟ ᱟᱹᱞᱤᱧ ᱦᱚᱸ ᱵᱟᱹᱞᱤᱧ ᱵᱷᱟᱹᱵᱤ ᱫᱟᱲᱮᱭᱟᱫᱼᱟ᱾ ᱛᱮᱦᱮᱧ ᱞᱮᱠᱟᱱ ᱫᱤᱱ ᱨᱮ ᱦᱚᱴᱟᱛ ᱢᱤᱫᱴᱟᱝ ᱵᱟᱹᱵᱩᱭ ᱯᱷᱳᱱ ᱟᱹᱫᱤᱧᱟ, ᱢᱤᱛᱟᱹᱧ ᱠᱟᱱᱟ, "ᱠᱟᱛᱷᱟᱱ ᱚᱠᱟᱨᱮᱢ ᱪᱟᱞᱟᱜᱼᱟ? ᱟᱢ ᱵᱟᱨᱤᱯᱚᱫᱟ ᱛᱮ ᱥᱮᱴᱮᱨᱚᱜ ᱢᱮ᱾" ᱟᱹᱰᱤ ᱟᱠᱟ ᱯᱟᱠᱟᱭᱮᱱᱟᱹᱧ, ᱵᱟᱹᱧ ᱵᱟᱲᱟᱭ ᱛᱟᱦᱮᱸᱫ ᱵᱮᱥᱴ ᱨᱤᱯᱳᱨᱴᱟᱨ ᱚᱠᱟ ᱵᱟᱠᱷᱨᱟ ᱵᱮᱥᱴ ᱨᱤᱯᱳᱨᱴᱟᱨ᱾ ᱟᱯᱮ ᱯᱮ ᱧᱮᱞᱮᱫ ᱜᱮᱭᱟ, ᱟᱵᱚᱣᱟᱜ ᱵᱟᱨᱚᱢᱵᱟᱨ ᱵᱷᱤᱡᱩᱣᱟᱞ ᱚᱰᱚᱠᱚᱜ ᱠᱟᱱ ᱜᱮᱭᱟ᱾ ᱛᱚ ᱚᱱᱮ ᱚᱱᱟ ᱜᱮ ᱱᱟᱦᱟᱜ ᱯᱟᱞᱮ ᱵᱮᱥᱴ ᱨᱤᱯᱳᱨᱴᱟᱨ ᱫᱚ᱾ ᱟᱨ ᱞᱟᱹᱭ ᱟᱹᱞᱤᱧ ᱪᱮᱫ ᱡᱮ ᱟᱪᱪᱷᱟ, ᱚᱫᱷᱤᱠᱟᱝᱥᱚ ᱥᱚᱢᱚᱭ ᱨᱮ ᱟᱹᱵᱤᱱ ᱱᱮᱛᱟ ᱢᱚᱱᱛᱨᱤ ᱠᱚᱵᱤᱱ ᱢᱟᱱᱮ ᱮᱜᱮᱨᱮᱫ ᱠᱚᱣᱟ ᱛᱚ᱾ ᱦᱮᱸ, ᱵᱟᱨ ᱵᱟᱨ ᱧᱮᱞ ᱵᱤᱱ, ᱵᱮᱥᱴ ᱨᱤᱯᱳᱨᱴᱟᱨ ᱟᱹᱞᱤᱧ ᱫᱚ ᱱᱮᱛᱟ ᱢᱚᱱᱛᱨᱤ ᱫᱚ ᱵᱟᱹᱞᱤᱧ ᱮᱜᱮᱨᱮᱫ ᱠᱚᱣᱟ, ᱵᱟᱹᱞᱤᱧ ᱟᱹᱲᱤᱥ ᱟᱠᱚ ᱠᱟᱱᱟ᱾ ᱟᱹᱞᱤᱧ ᱫᱚ ᱦᱟᱥᱟ ᱦᱚᱸᱛᱚ ᱵᱟᱠᱚ ᱦᱟᱹᱴᱤᱧ ᱦᱚᱪᱚᱭᱮᱫ ᱞᱤᱧᱟ᱾ ᱟᱠᱚᱣᱟᱜ ᱠᱟᱹᱢᱤ ᱟᱹᱞᱤᱧ ᱫᱚᱞᱤᱧ ᱟᱹᱲᱤᱥᱟᱜ ᱠᱟᱱᱟ᱾ ᱤᱧ ᱚᱠᱚᱭ ᱦᱚᱸ ᱡᱮᱛᱠᱤ ᱱᱮᱛᱟ ᱢᱮᱱᱟᱜ ᱠᱚᱣᱟ, ᱟᱠᱚ ᱚᱲᱟᱜ ᱤᱧ ᱪᱟᱞᱟᱣ ᱟᱠᱟᱱᱟ᱾ ᱥᱩᱫᱟᱹᱢ ᱢᱟᱨᱰᱤ ᱚᱠᱟ ᱦᱤᱞᱳᱜ ᱤᱧ ᱨᱳᱦᱮᱫ ᱞᱮᱫᱟ, ᱫᱟᱹᱨᱩᱲ ᱞᱤᱫᱟᱹᱧ, ᱤᱱᱟᱹ ᱫᱚᱥᱟᱨ ᱦᱤᱞᱳᱜ ᱟᱠᱚ ᱚᱲᱟᱜ ᱤᱧ ᱪᱟᱞᱟᱣ ᱞᱮᱱᱟ᱾ "ᱵᱟᱹᱵᱩ, ᱫᱟᱠᱟ ᱡᱚᱢ ᱢᱮ" ᱢᱤᱛᱟᱹᱧ ᱠᱟᱱᱟ᱾ ᱩᱱᱤ ᱵᱟᱰᱟᱭᱟᱭ, ᱠᱟᱨᱚᱱ ᱚᱠᱟ ᱯᱚᱫᱚᱵᱤ ᱨᱮ ᱢᱤᱱᱟᱹᱧᱟ, ᱚᱱᱟ ᱠᱷᱟᱹᱛᱤᱨ ᱮ ᱨᱳᱦᱮᱫ ᱟᱠᱟᱫᱤᱧᱟ᱾ ᱵᱮᱠᱛᱤᱜᱚᱛᱚ ᱟᱡᱟᱜ ᱡᱟᱝ ᱪᱮ ᱟᱡᱟᱜ ᱦᱟᱨᱛᱟ ᱪᱮ ᱟᱡᱟᱜ ᱡᱤᱞ ᱫᱚ ᱵᱟᱹᱧ ᱟᱹᱲᱤᱥ ᱟᱠᱟᱣᱫᱟ, ᱠᱟᱨᱚᱱ ᱨᱳᱦᱮᱫ ᱫᱚᱨᱠᱟᱨ, ᱯᱨᱚᱥᱟᱥᱚᱱ ᱜᱮᱠᱚ ᱪᱟᱹᱞᱩᱭᱮᱫᱼᱟ, ᱩᱱᱠᱩ ᱠᱟᱱᱟ ᱠᱚ ᱟᱵᱚᱨᱮᱱ ᱰᱷᱤᱝᱠᱤ, ᱚᱱᱟ ᱠᱷᱟᱹᱛᱤᱨᱤᱧ ᱢᱮᱱᱮᱫᱼᱟ᱾ ᱟᱨ ᱚᱫᱷᱤᱠᱟ ᱫᱚ ᱪᱮᱫ, ᱚᱠᱟᱨᱤᱧ ᱨᱟᱜᱟ? ᱠᱟᱛᱷᱟ ᱫᱚ ᱚᱱᱮ ᱚᱱᱟ᱾ ᱜᱚᱢᱠᱮ, ᱱᱚᱰᱮ ᱧᱮᱞᱚᱜ ᱠᱟᱱᱟ ᱟᱹᱰᱤᱜᱟᱱ ᱢᱟᱹᱡᱷᱤ ᱯᱮ ᱞᱟᱹᱭᱮᱫ ᱱᱟᱦᱟᱜ ᱡᱩᱢᱤᱫᱚᱜ ᱟᱵᱚᱱ, ᱡᱩᱢᱤᱫᱚᱜ᱾ ᱢᱮᱱᱠᱷᱟᱱ ᱡᱩᱢᱤᱫ ᱠᱟᱛᱮ ᱢᱮᱱᱟᱜ ᱠᱚᱣᱟ, ᱟᱨ ᱪᱮᱫ ᱞᱮᱠᱟ ᱯᱮ ᱡᱩᱢᱤᱫ ᱦᱚᱪᱚ ᱠᱚ ᱞᱟᱹᱜᱤᱫ ᱯᱮ ᱞᱟᱹᱭᱮᱫ? ᱡᱩᱢᱤᱫᱚᱜ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱩᱢᱤᱫ ᱦᱚᱴᱚ ᱟᱠᱟᱫ ᱞᱮᱭᱟ, ᱟᱨ ᱞᱮ ᱡᱩᱢᱤᱫ ᱜᱮᱭᱟ᱾ ᱟᱞᱮ ᱫᱚ ᱚᱠᱚᱭ ᱢᱮᱱᱮᱫ ᱵᱟᱞᱮ ᱡᱩᱢᱤᱫᱟ? ᱢᱟᱱᱮ ᱟᱨᱦᱚᱸ ᱯᱮ ᱞᱟᱹᱭᱮᱫ ᱟᱹᱞᱤᱧ ᱦᱚᱸ ᱢᱤᱫ ᱢᱟᱹᱡᱷᱤ ᱦᱟᱲᱟᱢ ᱠᱟᱱᱟ᱾ ᱦᱚᱸ, ᱟᱨᱦᱚᱸ ᱞᱮ ᱰᱷᱮᱨ ᱞᱮ ᱡᱩᱢᱤᱫᱚᱜᱼᱟ, ᱠᱤᱱᱛᱩ ᱞᱮ ᱡᱩᱢᱤᱫ ᱜᱮᱭᱟ᱾ ᱚᱠᱚᱭ ᱦᱚᱸ ᱛᱮᱦᱮᱧ ᱵᱷᱳᱨ ᱫᱚ ᱵᱟᱝ ᱡᱩᱢᱤᱫ ᱫᱚ ᱢᱟᱹᱡᱷᱤ ᱠᱚᱫᱚ ᱟᱞᱚᱭ ᱫᱚᱥ ᱞᱮᱢᱟ᱾ ᱱᱚᱣᱟ ᱫᱚ ᱟᱞᱮ ᱥᱚᱝᱜᱚᱴᱷᱚᱱ ᱫᱚ ᱵᱟᱵᱟ ᱯᱤᱞᱪᱩ, ᱟᱭᱳ ᱯᱤᱞᱪᱩ ᱵᱩᱲᱦᱤ ᱠᱤᱱ ᱵᱮᱱᱟᱣ ᱟᱠᱟᱫᱼᱟ᱾ ᱟᱨ ᱜᱚᱢᱠᱮ, ᱢᱟᱱᱮ ᱱᱚᱰᱮ ᱡᱟᱦᱟᱸ ᱞᱮᱠᱟ ᱟᱹᱵᱤᱱ ᱱᱟᱦᱟᱜ ᱨᱤᱯᱳᱨᱴ ᱵᱤᱱ ᱥᱚᱝᱜᱨᱚᱦᱚᱭᱮᱫ ᱫᱚ, ᱪᱮᱫ ᱞᱮᱠᱟ ᱠᱩᱲᱟᱹᱭ ᱠᱚ ᱪᱮᱫ ᱞᱮᱠᱟ? ᱟᱸᱡᱚᱢ ᱵᱤᱱ, ᱨᱤᱯᱳᱨᱴᱟᱨ ᱵᱟᱠᱷᱨᱟ ᱫᱚ ᱡᱤᱵᱚᱱ ᱨᱮ ᱚᱠᱟ ᱨᱮᱦᱚᱸ ᱨᱤᱯᱳᱨᱴᱟᱨ ᱥᱟᱢᱵᱟᱫᱤᱠ ᱠᱚᱫᱚ ᱠᱩᱲᱟᱹᱭ ᱫᱚᱨᱢᱟ ᱜᱮ ᱛᱟᱠᱚ ᱵᱟᱹᱱᱩᱜᱼᱟ᱾ ᱡᱩᱫᱤ ᱠᱩᱲᱟᱹᱭ ᱫᱚᱨᱢᱟ ᱛᱟᱦᱮᱱᱟ, ᱵᱟᱠᱚ ᱥᱚᱨᱯᱚᱧᱪ ᱠᱚᱜᱼᱟ ᱦᱩᱱᱟᱹᱝ, ᱡᱚᱛᱚ ᱠᱚ ᱨᱤᱯᱳᱨᱴᱟᱨ ᱪᱟᱵᱟ ᱠᱚᱜᱼᱟ, ᱵᱟᱠᱚ ᱮᱢᱮᱞᱚᱜᱼᱟ ᱦᱩᱱᱟᱹᱝ, ᱩᱱᱠᱩ ᱦᱚᱸᱠᱚ ᱨᱤᱯᱳᱨᱴᱟᱨ᱾ ᱠᱟᱨᱚᱱ ᱨᱤᱯᱳᱨᱴᱟᱨ ᱥᱟᱢᱵᱟᱫᱤᱠ ᱠᱚ ᱵᱟᱠᱷᱨᱟ ᱪᱮᱫ ᱢᱩᱧᱡᱽᱨᱤ ᱜᱮ ᱵᱟᱹᱱᱩᱜᱼᱟ᱾ ᱚᱠᱟᱨᱮ ᱢᱩᱱᱜᱟᱹ ᱟᱲᱟᱜ ᱫᱟᱠᱟᱭ ᱮᱢᱟᱫ ᱢᱮᱭᱟ, ᱵᱟᱥᱠᱮ ᱫᱟᱠᱟ ᱠᱚᱨᱟ᱾ ᱡᱮᱛᱮ ᱵᱮᱲᱮ ᱵᱷᱩᱵᱽᱱᱮᱥᱚᱨ ᱞᱤᱧ ᱪᱟᱞᱟᱣ ᱞᱮᱱᱟ ᱨᱤᱯᱳᱨᱴ ᱥᱚᱝᱜᱨᱚᱦᱚ, ᱢᱤᱫᱴᱟᱝ ᱵᱩᱥᱛᱤ ᱨᱮ ᱡᱷᱚᱯᱲᱤ ᱚᱲᱟᱜ ᱨᱮ ᱤᱧ ᱢᱩᱱᱜᱟᱹ ᱟᱲᱟᱜ ᱡᱚᱢ, ᱵᱟᱥᱠᱮ ᱫᱟᱠᱟ ᱡᱚᱢ ᱠᱟᱛᱮ ᱥᱟᱞᱠᱷᱟᱱ ᱜᱚᱢᱠᱮ ᱴᱷᱮᱱ ᱨᱤᱯᱳᱨᱴ ᱵᱟᱠᱷᱨᱟᱧ ᱪᱟᱞᱟᱣ ᱞᱮᱱ ᱛᱟᱦᱮᱸᱫ᱾ ᱟᱹᱰᱤ ᱠᱚᱥᱴᱚᱣᱟ, ᱟᱹᱰᱤ ᱦᱟᱨᱠᱮᱛᱟ᱾ ᱨᱤᱯᱳᱨᱴᱟᱨ ᱫᱚ ᱯᱷᱤᱭᱩᱪᱟᱨ ᱜᱮ ᱵᱟᱹᱱᱩᱜᱼᱟ, ᱨᱤᱯᱳᱨᱴᱟᱨᱟᱜ ᱞᱟᱭᱤᱯᱷ ᱜᱮ ᱪᱮᱫ ᱦᱚᱸ ᱵᱟᱹᱱᱩᱜᱼᱟ᱾ ᱚᱠᱟ ᱦᱤᱞᱳᱜ ᱮ ᱜᱩᱡᱩᱜᱼᱟ, ᱞᱚᱦᱚᱢᱚᱜᱼᱟᱭ, ᱞᱟᱸᱰᱟᱨᱚᱜᱼᱟᱭ, ᱚᱱᱟ ᱦᱚᱸ ᱢᱮᱱᱟᱜ ᱜᱮᱭᱟ᱾ ᱟᱹᱰᱤ ᱵᱷᱚᱭᱚᱝᱠᱚᱨ ᱡᱤᱱᱤᱥ ᱠᱟᱱᱟ᱾ ᱨᱤᱯᱳᱨᱴᱟᱨ ᱡᱟᱦᱟᱸᱭ ᱜᱤᱫᱽᱨᱟᱹ ᱜᱮ ᱱᱤᱛᱚᱜ ᱯᱮ ᱨᱤᱯᱳᱨᱴ ᱯᱮ ᱠᱟᱹᱢᱤᱭᱟ, ᱡᱤᱣᱤ ᱟᱞᱟᱭ ᱠᱟᱛᱮ ᱨᱤᱯᱳᱨᱴᱤᱝ ᱯᱮ᱾ ᱟᱪᱪᱷᱟ, ᱛᱮᱦᱮᱧ ᱡᱚ ᱢᱟᱹᱱ ᱥᱤᱨᱯᱟᱹ ᱠᱚ ᱮᱢᱟᱫ ᱵᱤᱱᱟ, ᱚᱱᱟ ᱤᱫᱤ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱟ? ᱟᱸᱡᱚᱢ ᱢᱮ, ᱨᱟᱹᱥᱠᱟᱹ ᱢᱟ ᱵᱟᱝᱟ, ᱫᱩᱠ ᱡᱤᱱᱤᱥ ᱜᱮ ᱟᱵᱚ ᱫᱚ ᱨᱟᱹᱥᱠᱟᱹ ᱫᱚ᱾ ᱢᱟᱹᱱ ᱠᱤᱫᱤᱧᱟ ᱠᱚ, ᱤᱱᱟᱹᱜᱮ ᱢᱟᱨᱟᱝ ᱠᱟᱛᱷᱟ ᱠᱟᱱᱟ᱾ ᱦᱮᱸ, ᱦᱚᱭᱛᱳ ᱞᱚᱠᱷᱮ ᱴᱟᱠᱟ ᱠᱚ ᱚᱠᱟᱨᱤᱧ ᱧᱟᱢ ᱠᱮᱭᱟ, ᱚᱱᱟ ᱫᱚ ᱢᱟᱨᱟᱝ ᱠᱟᱛᱷᱟ ᱫᱚ ᱵᱟᱝᱟ᱾ ᱢᱟᱹᱡᱷᱤ, ᱢᱚᱬᱮ ᱦᱚᱲ, ᱯᱩᱧᱪᱩ ᱯᱚᱱᱰᱮᱛ, ᱯᱟᱨᱟᱱᱤᱠ, ᱱᱟᱭᱠᱮ ᱠᱚᱠᱚ ᱫᱩᱲᱩᱵ ᱞᱮᱱ ᱛᱟᱦᱮᱸᱫ, ᱩᱱᱠᱩ ᱥᱟᱢᱟᱝ ᱨᱮ ᱛᱮᱦᱮᱧ ᱠᱚ ᱢᱟᱹᱱ ᱠᱮᱫ ᱞᱤᱧᱟ᱾ ᱱᱚᱣᱟ ᱠᱷᱚᱱ ᱨᱟᱹᱥᱠᱟᱹ ᱠᱟᱛᱷᱟ ᱫᱚ ᱟᱨ ᱪᱮᱫ ᱦᱚᱸ ᱵᱟᱹᱱᱩᱜᱼᱟ᱾ ᱤᱧ ᱫᱚ ᱵᱤᱨᱵᱷᱩᱢ ᱡᱮᱞᱟ ᱠᱷᱚᱱᱤᱧ ᱦᱮᱡ ᱟᱠᱟᱱᱟ᱾ ᱛᱚ ᱱᱚᱣᱟ ᱤᱧ ᱟᱹᱰᱤ ᱟᱸᱴ ᱤᱪᱪᱷᱟ ᱢᱮᱱᱟᱜ ᱟᱠᱟᱫ ᱛᱤᱧᱟᱹ ᱟᱹᱰᱤ ᱫᱤᱱ ᱠᱷᱚᱱ ᱜᱮ, ᱯᱨᱟᱭ 2004 ᱥᱟᱞ ᱜᱟᱱ ᱠᱷᱚᱱ ᱜᱮ ᱵᱚᱞᱮ ᱱᱚᱣᱟ ᱨᱮ ᱤᱧ ᱱᱚᱣᱟ ᱪᱮᱫ ᱞᱟᱹᱜᱤᱫ ᱛᱮ ᱟᱹᱰᱤ ᱟᱸᱴᱤᱧ ᱪᱮᱥᱴᱟ ᱟᱠᱟᱫᱟ, ᱠᱤᱱᱛᱩ ᱥᱚᱢᱚᱭ ᱢᱟᱱᱮ ᱚᱠᱚᱭ ᱴᱷᱮᱱ ᱯᱟᱲᱦᱟᱜ, ᱚᱠᱟᱨᱮᱧ ᱪᱮᱫᱟ, ᱚᱱᱟ ᱵᱟᱲᱟᱭ ᱵᱟᱝ ᱛᱟᱦᱮᱸ ᱠᱟᱱᱟ᱾ ᱯᱚᱪᱷᱤᱢ ᱵᱟᱝᱞᱟ ᱟᱥᱮᱠᱟ ᱦᱚᱛᱮᱛᱮ ᱟᱹᱰᱤ ᱨᱟᱹᱥᱠᱟᱹ ᱟᱨ ᱡᱟᱠᱡᱚᱢᱚᱠ ᱥᱟᱞᱟᱜ ᱛᱮ ᱢᱟᱪᱮᱫ ᱟᱪᱮᱫ ᱛᱟᱹᱞᱤᱢ ᱛᱟᱞᱢᱟ ᱦᱩᱭ ᱥᱟᱹᱛ ᱮᱱᱟ ᱢᱮᱱᱛᱮ ᱵᱟᱲᱟᱭ ᱧᱟᱢ ᱟᱠᱟᱱᱟ᱾ ᱵᱟᱝᱢᱟ ᱵᱟᱲᱟᱭ ᱧᱟᱢ ᱟᱠᱟᱱᱟ, ᱡᱷᱟᱲᱜᱨᱟᱢ ᱡᱮᱞᱟ ᱨᱮᱱᱟᱜ ᱵᱮᱞᱯᱟᱦᱟᱲᱤ SC ᱦᱟᱭ ᱥᱠᱩᱞ ᱨᱮ ᱪᱟᱞᱟᱣᱮᱱ 11 ᱚᱠᱴᱳᱵᱚᱨ ᱠᱷᱚᱱ 17 ᱚᱠᱴᱳᱵᱚᱨ ᱫᱷᱟᱹᱨᱤᱡ ᱛᱮ ᱢᱤᱫ ᱦᱟᱯᱛᱟ ᱫᱷᱩᱨᱤᱭᱟᱹ ᱢᱟᱪᱮᱫ ᱟᱪᱮᱫ ᱛᱟᱹᱞᱤᱢ ᱛᱟᱞᱢᱟ ᱦᱩᱭ ᱥᱟᱹᱛ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱞᱮᱠᱟᱛᱮ ᱱᱚᱣᱟ ᱢᱟᱪᱮᱫ ᱟᱪᱮᱫ ᱛᱟᱹᱞᱤᱢ ᱛᱟᱞᱢᱟ ᱨᱮ ᱟᱹᱰᱤ ᱥᱩᱨ ᱥᱟᱺᱜᱤᱧ ᱠᱷᱚᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱚᱦᱚᱨ ᱥᱮᱴᱮᱨ ᱠᱟᱛᱮ ᱚᱱᱟ ᱢᱟᱪᱮᱫ ᱟᱪᱮᱫ ᱛᱟᱹᱞᱤᱢ ᱛᱟᱞᱢᱟ ᱫᱚᱠᱚ ᱥᱟᱹᱠᱷᱤ ᱥᱚᱵᱷᱟ ᱟᱠᱟᱫᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱞᱮᱠᱟᱛᱮ ᱥᱩᱨ ᱥᱟᱺᱜᱤᱧ ᱠᱷᱚᱱᱟᱜ ᱥᱚᱦᱚᱨ ᱥᱮᱴᱮᱨ ᱞᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱚᱱᱟ ᱢᱟᱪᱮᱫ ᱟᱪᱮᱫ ᱛᱟᱹᱞᱤᱢ ᱛᱟᱞᱢᱟ ᱨᱮ ᱥᱮᱞᱮᱫ ᱠᱟᱛᱮ ᱪᱮᱫ ᱠᱚ ᱞᱟᱹᱭ ᱠᱮᱫᱟ, ᱫᱮᱞᱟ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱦᱮᱸ, ᱟᱪᱪᱷᱟ ᱢᱟᱹᱭ, ᱟᱢᱟᱜ ᱩᱯᱨᱩᱢ ᱠᱟᱹᱡ ᱞᱟᱹᱭ ᱢᱮ᱾ ᱤᱧ ᱫᱚ ᱵᱤᱨᱵᱷᱩᱢ ᱠᱷᱚᱱᱤᱧ ᱦᱮᱡ ᱟᱠᱟᱱᱟ᱾ ᱤᱧᱟᱹᱜ ᱧᱩᱛᱩᱢ ᱫᱚ ᱞᱚᱠᱠᱷᱤ ᱢᱟᱨᱟᱱᱰᱤ, ᱵᱤᱨᱵᱷᱩᱢ ᱥᱟᱸᱭᱛᱷᱤᱭᱟ ᱟᱥᱮᱠᱟ ᱵᱨᱟᱧᱪ ᱠᱷᱚᱱ᱾ ᱤᱧ ᱦᱮᱡ ᱟᱠᱟᱱᱟ ᱱᱚᱰᱮ 10 ᱛᱟᱹᱨᱤᱠᱷ᱾ ᱟᱨ ᱱᱚᱰᱮ ᱪᱮᱫ ᱞᱮᱠᱟᱢ ᱵᱩᱡᱷᱟᱹᱣᱮᱫᱟ? ᱱᱚᱰᱮ ᱟᱹᱰᱤ ᱵᱮᱥ ᱱᱟᱯᱟᱭᱤᱧ ᱵᱩᱡᱷᱟᱹᱣᱮᱫ ᱠᱟᱱᱟ᱾ ᱯᱨᱚᱛᱷᱚᱢ ᱜᱮᱞᱤᱧ ᱦᱤᱡᱩᱜ ᱠᱟᱱᱟ ᱱᱚᱣᱟ ᱟᱪᱮᱫ ᱴᱨᱮᱱᱤᱝ ᱞᱟᱹᱜᱤᱫ ᱛᱮ, ᱟᱹᱰᱤ ᱱᱟᱯᱟᱭ ᱜᱮ ᱵᱩᱡᱩᱜᱚᱜ ᱠᱟᱱᱟ᱾ ᱟᱨ ᱛᱮᱦᱮᱧ ᱫᱚ ᱛᱟᱦᱚᱞᱮ ᱢᱩᱪᱟᱹᱫ ᱫᱤᱱ? ᱛᱮᱦᱮᱧ ᱫᱚ ᱢᱩᱪᱟᱹᱫ ᱫᱤᱱ, 7 ᱢᱟᱦᱟ, ᱛᱮᱦᱮᱧ ᱫᱚ ᱢᱩᱪᱟᱹᱫ ᱫᱤᱱ᱾ ᱱᱚᱰᱮ ᱠᱷᱚᱱ ᱪᱮᱫ ᱮᱢ ᱞᱟᱹᱭᱟ, ᱪᱮᱫ ᱠᱟᱢ, ᱫᱤᱥᱚᱢ ᱦᱚᱲ ᱟᱢ ᱪᱮᱫ ᱮᱢ ᱞᱟᱹᱭᱟ ᱠᱚᱣᱟ ᱱᱚᱰᱮᱱᱟᱜ ᱡᱟᱦᱟᱸ? ᱱᱚᱰᱮ ᱠᱷᱚᱱ ᱪᱟᱞᱟᱣ ᱠᱟᱛᱮ ᱫᱤᱥᱚᱢ ᱦᱚᱲᱤᱧ ᱵᱟᱲᱟᱭ ᱦᱚᱪᱚ ᱠᱚᱣᱟ ᱡᱮ ᱟᱵᱚ ᱡᱟᱦᱟᱸ ᱱᱤᱡᱮᱨᱟᱜ ᱨᱚᱲ ᱛᱟᱵᱚᱱ, ᱦᱚᱲ ᱛᱮ ᱡᱮᱴᱟ ᱚᱞ ᱛᱟᱵᱚᱱ, ᱚᱱᱟ ᱡᱟᱛᱮ ᱥᱟᱱᱟᱢ ᱤᱧ ᱞᱮᱠᱟᱱ ᱠᱚ ᱵᱚᱭᱦᱟ ᱢᱤᱥᱟ ᱠᱚ ᱡᱟ ᱦᱮᱱᱟᱜ ᱠᱟᱜ ᱠᱚᱣᱟ, ᱡᱟᱛᱮ ᱥᱟᱱᱟᱢ ᱠᱚ ᱥᱮᱬᱟ ᱦᱚᱪᱚ ᱠᱚ ᱜᱚ ᱵᱟᱵᱟ᱾ ᱟᱨ ᱚᱱᱟ ᱟᱯᱮ ᱡᱮᱞᱟ ᱨᱮ ᱱᱚᱣᱟ ᱪᱟᱨᱪᱟ ᱠᱩᱨᱩᱢᱩᱴᱩᱭᱟ᱾ ᱦᱮᱸ, ᱠᱩᱨᱩᱢᱩᱴᱩ᱾ ᱛᱮᱦᱮᱧ ᱱᱚᱣᱟ ᱢᱟᱪᱮᱫ ᱟᱪᱮᱫ ᱛᱟᱹᱞᱤᱢ ᱡᱟᱦᱟᱸ ᱦᱩᱭᱩᱜ ᱠᱟᱱᱟ ᱵᱮᱞᱯᱟᱦᱟᱲᱤ SC ᱦᱟᱭ ᱥᱠᱩᱞ ᱨᱮ, ᱳᱭᱮᱥᱴ ᱵᱮᱝᱜᱚᱞ ᱟᱥᱮᱠᱟ ᱯᱟᱦᱴᱟ ᱥᱮᱫ ᱠᱷᱚᱱ ᱱᱚᱰᱮ ᱜᱮ ᱱᱚᱜᱼᱚᱭ ᱢᱤᱫ ᱵᱟᱹᱵᱩ ᱜᱤᱫᱽᱨᱟᱹ ᱥᱮᱴᱮᱨ ᱟᱠᱟᱱ ᱛᱟᱵᱚᱱᱟᱭ ᱱᱚᱣᱟ ᱛᱟᱹᱞᱤᱢ ᱨᱮ᱾ ᱩᱱᱤ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱵᱟᱹᱵᱩ, ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱢᱟ ᱦᱩᱜᱽᱞᱤ ᱠᱷᱚᱱᱤᱧ ᱦᱮᱡ ᱟᱠᱟᱱᱟ, ᱦᱩᱜᱽᱞᱤ ᱵᱚᱧᱪᱤ᱾ ᱛᱤᱱᱟᱹᱜ ᱜᱟᱱ ᱯᱮ ᱦᱮᱡ ᱟᱠᱟᱱᱟ? ᱢᱮᱱᱟᱜ ᱠᱚᱣᱟ ᱟᱹᱰᱤ ᱦᱚᱲ, ᱠᱤᱱᱛᱩ ᱚᱱᱟ ᱢᱚᱫᱽᱫᱷᱮ ᱟᱞᱮ ᱵᱟᱨ ᱦᱚᱲ ᱞᱮ ᱦᱮᱡ ᱟᱠᱟᱱᱟ᱾ ᱟᱪᱪᱷᱟ᱾ ᱟᱨ ᱛᱤᱥ ᱯᱮ ᱦᱮᱡ ᱟᱠᱟᱱᱟ ᱱᱚᱰᱮ ᱫᱚ? ᱟᱞᱮ ᱫᱚᱞᱮ ᱦᱮᱡ ᱟᱠᱟᱱᱟ 11 ᱛᱟᱹᱨᱤᱠᱷ, 10 ᱛᱟᱹᱨᱤᱠᱷ ᱦᱤᱞᱳᱜ᱾ ᱱᱚᱰᱮ ᱡᱟᱦᱟᱸ ᱛᱟᱹᱞᱤᱢ ᱦᱩᱭᱩᱜ ᱠᱟᱱ ᱫᱚ, ᱟᱢ ᱪᱮᱫ ᱞᱮᱠᱟᱢ ᱵᱩᱡᱷᱟᱹᱣ ᱮᱫᱟ? ᱵᱮᱥ ᱵᱷᱟᱜᱮ ᱜᱮ ᱵᱩᱡᱷᱟᱹᱜ ᱠᱟᱱᱟ᱾ ᱟᱨ ᱱᱚᱝᱠᱟᱱ ᱛᱟᱹᱞᱤᱢ ᱫᱚ ᱞᱟᱦᱟ ᱨᱮᱫᱚ ᱵᱟᱵᱚᱱ ᱧᱟᱢ ᱠᱟᱫᱟ ᱥᱮ᱾ ᱟᱨ ᱱᱚᱣᱟ ᱞᱟᱦᱟᱨᱮ ᱮᱢᱱᱤ ᱮᱠᱡᱟᱢᱤᱱᱮᱥᱚᱱ ᱡᱮᱢᱚᱱ ᱦᱩᱭᱩᱜ ᱜᱮᱭᱟ, ᱚᱱᱠᱟ ᱠᱚ ᱦᱩᱭ ᱠᱟᱱᱟ, ᱠᱤᱱᱛᱩ ᱱᱚᱣᱟ ᱛᱟᱹᱞᱤᱢ ᱫᱚ ᱱᱚᱝᱠᱟ ᱫᱚ ᱵᱟᱝ ᱦᱩᱭ ᱠᱟᱱᱟ᱾ ᱱᱚᱣᱟ ᱫᱚ ᱟᱹᱰᱤ ᱵᱷᱟᱜᱮ ᱜᱮ ᱵᱩᱡᱷᱟᱹᱜ ᱠᱟᱱᱟ᱾ ᱟᱨ ᱢᱤᱫᱴᱟᱝ ᱥᱤᱥᱴᱮᱢ ᱢᱚᱫᱽᱫᱷᱮ ᱵᱚᱱ ᱛᱟᱦᱮᱱ ᱠᱟᱱᱟ, ᱱᱚᱣᱟ ᱫᱚ ᱟᱹᱰᱤ ᱱᱟᱯᱟᱭ, ᱡᱟᱦᱟᱸ ᱫᱚ ᱟᱵᱚ ᱯᱚᱨᱚᱵᱚᱨᱛᱤ ᱫᱷᱟᱯ ᱨᱮ ᱠᱟᱹᱢᱤ ᱨᱮ ᱞᱟᱜᱟᱜᱼᱟ ᱱᱚᱣᱟ ᱫᱚ᱾ ᱟᱪᱪᱷᱟ, ᱱᱚᱜᱼᱚᱭ ᱢᱟᱪᱮᱫ ᱟᱪᱮᱫ ᱛᱟᱹᱞᱤᱢ ᱨᱮᱢ ᱦᱮᱡ ᱟᱠᱟᱱ ᱛᱟᱵᱚᱱᱟ, ᱚᱠᱟ ᱠᱷᱚᱱᱮᱢ ᱦᱮᱡ ᱟᱠᱟᱱᱟ, ᱛᱤᱥ ᱯᱮ ᱦᱮᱡ ᱟᱠᱟᱱᱟ, ᱱᱚᱣᱟ ᱠᱟᱹᱡ ᱮᱢ ᱞᱟᱹᱭ ᱞᱮᱠᱷᱟᱱ ᱠᱷᱟᱴᱚ ᱢᱟᱪᱷᱟᱛᱮ ᱵᱷᱟᱜᱮᱜᱼᱟ᱾ ᱤᱧ ᱫᱚ ᱵᱤᱨᱵᱷᱩᱢ ᱡᱮᱞᱟ ᱠᱷᱚᱱᱤᱧ ᱦᱮᱡ ᱟᱠᱟᱱᱟ᱾ ᱛᱚ ᱱᱚᱣᱟ ᱤᱧ ᱟᱹᱰᱤ ᱟᱸᱴ ᱤᱪᱪᱷᱟ ᱢᱮᱱᱟᱜ ᱟᱠᱟᱫ ᱛᱤᱧᱟᱹ ᱟᱹᱰᱤ ᱫᱤᱱ ᱠᱷᱚᱱ ᱜᱮ, ᱯᱨᱟᱭ 2004 ᱥᱟᱞ ᱜᱟᱱ ᱠᱷᱚᱱ ᱜᱮ, ᱵᱚᱞᱮ ᱱᱚᱣᱟ ᱨᱮ ᱤᱧ ᱱᱚᱣᱟ ᱪᱮᱫ ᱞᱟᱹᱜᱤᱫ ᱛᱮ ᱟᱹᱰᱤ ᱟᱸᱴᱤᱧ ᱪᱮᱥᱴᱟ ᱟᱠᱟᱫᱟ, ᱠᱤᱱᱛᱩ ᱥᱚᱢᱚᱭ ᱢᱟᱱᱮ ᱚᱠᱚᱭ ᱴᱷᱮᱱ ᱯᱟᱲᱦᱟᱜᱼᱟ, ᱚᱠᱟᱨᱤᱧ ᱪᱮᱫᱟ, ᱚᱱᱟ ᱵᱟᱲᱟᱭ ᱵᱟᱝ ᱛᱟᱦᱮᱸ ᱠᱟᱱᱟ᱾ ᱤᱱᱟᱹ ᱠᱟᱛᱮ ᱱᱚᱰᱮ ᱵᱟᱸᱠᱩᱲᱟ ᱠᱷᱚᱱ ᱜᱮ ᱢᱤᱫᱴᱮᱡ ᱜᱚᱢᱠᱮᱭ ᱛᱟᱦᱮᱸ ᱠᱟᱱᱟ, ᱟᱞᱮ ᱯᱟᱥᱮ ᱨᱮ ᱢᱟᱥᱴᱟᱨᱚᱜ ᱠᱟᱱ ᱛᱟᱦᱮᱸᱫ, ᱩᱱᱤ ᱥᱚᱸᱜᱮ ᱧᱟᱯᱟᱢ ᱦᱩᱭᱱᱟ᱾ ᱛᱚ ᱩᱱᱤ ᱜᱮ ᱛᱷᱚᱲᱟᱭ ᱟᱹᱭᱩᱨᱟᱫ ᱞᱮᱭᱟ ᱡᱮ ᱫᱮᱞᱟ ᱛᱟᱦᱚᱞᱮ ᱚᱞᱪᱤᱠᱤ ᱵᱚᱱ ᱪᱮᱫᱟ᱾ ᱤᱱᱟᱹ ᱠᱟᱛᱮ ᱟᱫᱚ ᱤᱧ ᱫᱚ ᱵᱮᱥ ᱴᱷᱤᱠ ᱜᱮᱭᱟ, ᱛᱟᱦᱚᱞᱮ ᱜᱚᱢᱠᱮ ᱞᱮ ᱪᱟᱞᱟᱜᱼᱟ᱾ ᱛᱚ ᱟᱡ ᱴᱷᱮᱱ ᱦᱚᱦᱚᱣᱟᱫ ᱞᱮᱭᱟ ᱦᱟᱭ ᱥᱠᱩᱞ ᱨᱮ, ᱚᱱᱟ ᱦᱟᱭ ᱥᱠᱩᱞ ᱫᱚ ᱦᱩᱭᱩᱜ ᱠᱟᱱᱟ ᱠᱮᱥᱟᱭᱯᱩᱨ ᱦᱟᱭ ᱥᱠᱩᱞ᱾ ᱚᱸᱰᱮ ᱞᱮ ᱪᱟᱞᱟᱜ ᱠᱟᱱ ᱛᱟᱦᱮᱸᱜᱼᱟ, ᱵᱮᱥ ᱢᱤᱫ ᱥᱚᱯᱛᱟ ᱞᱮ ᱪᱮᱫ ᱠᱮᱫᱟ᱾ ᱛᱟᱨᱯᱚᱨᱮ ᱫᱚ ᱩᱱᱤ ᱟᱵᱟᱨ ᱡᱚᱛᱚ ᱡᱟᱭᱜᱟ ᱨᱮ, ᱢᱟᱱᱮ, ᱪᱟᱞᱟᱣ ᱱᱟᱭ ᱡᱩᱫᱟᱹ ᱥᱠᱩᱞ ᱨᱮ᱾ ᱤᱱᱟᱹ ᱯᱚᱨᱮ ᱠᱷᱟᱡ ᱜᱮ ᱟᱫᱚ ᱪᱮᱫ ᱞᱮ ᱪᱮᱠᱟᱭᱟ? ᱟᱵᱟᱨ ᱞᱮ ᱛᱷᱤᱨ ᱮᱱᱟ᱾ ᱛᱷᱤᱨ᱾ ᱱᱚᱜᱼᱚᱭ ᱟᱢ ᱪᱮᱫ ᱞᱮᱠᱟᱢ ᱵᱩᱡᱷᱟᱹᱣ ᱮᱫᱟ ᱴᱨᱮᱱᱤᱝ ᱠᱟᱛᱮ? ᱴᱨᱮᱱᱤᱝ ᱠᱟᱛᱮ ᱫᱚ ᱟᱹᱰᱤ ᱵᱮᱥ ᱤᱧ ᱵᱩᱡᱷᱟᱹᱣ ᱮᱫᱟ᱾ ᱱᱤᱛᱚᱜ ᱤᱧᱟᱹᱜ ᱤᱪᱪᱷᱟ ᱢᱟ ᱡᱮᱴᱟ ᱢᱮᱱᱟᱜ ᱟᱠᱟᱫ, ᱚᱱᱟ ᱢᱟᱧ ᱠᱚᱨᱟᱣᱮᱫ ᱠᱟᱱ ᱜᱮ᱾ ᱡᱟᱱᱩᱣᱟᱨᱤ ᱥᱟᱞ ᱠᱷᱚᱡ ᱜᱤᱧ, ᱱᱚᱜᱼᱚᱭ ᱡᱟᱱᱩᱣᱟᱨᱤ ᱢᱟᱱᱮ 22-23 ᱡᱟᱱᱩᱣᱟᱨᱤ ᱠᱷᱚᱡ ᱜᱮ ᱠᱚᱨᱟᱣ ᱤᱧ ᱢᱮᱱᱫᱟ᱾ ᱥᱠᱩᱞ ᱠᱚ ᱡᱚᱛᱚᱧ ᱨᱮᱰᱤ ᱟᱠᱟᱫᱟ᱾ ᱡᱮᱞᱟ ᱨᱮ ᱱᱚᱣᱟ ᱯᱮ ᱪᱟᱨᱪᱟᱭᱟ, ᱪᱮᱠᱟᱢ? ᱦᱮᱸ, ᱠᱩᱨᱩᱢᱩᱴᱩ ᱵᱷᱟᱜᱤ ᱜᱮ ᱪᱟᱞᱟᱜ ᱠᱟᱱᱟ᱾ ᱡᱩᱣᱟᱹᱱ ᱠᱚᱜᱮ ᱠᱚ ᱦᱩᱭᱩᱜ ᱠᱟᱱᱟ ᱱᱚᱣᱟ ᱫᱤᱥᱚᱢ ᱨᱮᱱ ᱫᱚ ᱫᱩᱨᱤᱵᱽ ᱠᱟᱱᱟ ᱠᱚ, ᱥᱮ ᱱᱩᱠᱩ ᱡᱩᱣᱟᱹᱱ ᱠᱚᱜᱮ ᱠᱚ ᱦᱩᱭᱩᱜ ᱠᱟᱱᱟ ᱥᱟᱶᱛᱟ ᱥᱮ ᱥᱚᱢᱟᱡᱽ ᱨᱮᱱ ᱵᱤᱥᱤ ᱡᱟᱝ᱾ ᱱᱩᱠᱩ ᱡᱩᱣᱟᱹᱱ ᱠᱚᱜᱮ ᱢᱤᱫᱴᱟᱝ ᱥᱟᱶᱛᱟ ᱥᱮ ᱥᱚᱢᱟᱡᱽ ᱞᱟᱦᱟᱱᱛᱤ ᱨᱮ, ᱚᱱᱟ ᱥᱚᱢᱟᱡᱽ ᱨᱮᱱᱟᱜ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱵᱟᱹᱲᱤᱡᱟᱜ ᱠᱚ ᱥᱟᱦᱟ ᱠᱟᱛᱮ ᱚᱸᱰᱮ ᱡᱟᱦᱟᱸ ᱱᱟᱣᱟᱱᱟᱜ ᱠᱚ ᱥᱮ ᱱᱟᱯᱟᱭᱟᱜ ᱠᱚ ᱢᱮᱱᱟᱜᱼᱟ, ᱱᱚᱜᱼᱚ ᱱᱚᱣᱟ ᱠᱚ ᱥᱟᱵ ᱨᱟᱠᱟᱵ ᱠᱟᱛᱮ ᱥᱮ ᱱᱤᱨᱚᱲᱟᱜ ᱠᱚ ᱥᱟᱵ ᱨᱟᱠᱟᱵ ᱠᱟᱛᱮ ᱫᱤᱥᱚᱢ ᱛᱟᱞᱟ ᱨᱮᱠᱚ ᱯᱟᱥᱱᱟᱣ ᱫᱟᱲᱮᱭᱟᱜᱼᱟ ᱥᱮ ᱫᱤᱥᱚᱢ ᱛᱟᱞᱟ ᱨᱮᱠᱚ ᱥᱚᱫᱚᱨ ᱫᱟᱲᱮᱭᱟᱜᱼᱟ᱾ ᱱᱚᱣᱟ ᱜᱮ ᱡᱩᱣᱟᱹᱱ ᱠᱚᱣᱟᱜ ᱮᱱᱮᱢ ᱫᱚ᱾ ᱟᱵᱚ ᱵᱚᱱ ᱵᱟᱲᱟᱭ ᱜᱮᱭᱟ ᱡᱮ ᱡᱩᱣᱟᱹᱱ ᱠᱚᱜᱮ ᱠᱚ ᱫᱟᱲᱮᱭᱟᱜᱼᱟ ᱢᱤᱫᱴᱟᱝ ᱥᱚᱢᱟᱡᱽ ᱨᱮᱱᱟᱜ ᱵᱟᱹᱲᱤᱡᱟᱜ ᱡᱟᱦᱟᱸ ᱢᱮᱱᱟᱜᱼᱟ, ᱚᱱᱟ ᱠᱚ ᱥᱟᱦᱟ ᱠᱟᱛᱮ ᱱᱟᱯᱟᱭᱟᱜ ᱠᱚ ᱛᱤᱸᱜᱩ ᱠᱮᱴᱮᱡ ᱠᱟᱛᱮ ᱥᱚᱢᱟᱡᱽ ᱨᱮᱱᱟᱜ ᱡᱟᱦᱟᱸ ᱚᱞ, ᱯᱟᱹᱨᱥᱤ, ᱥᱟᱶᱦᱮᱫ, ᱱᱚᱜᱼᱚ ᱱᱚᱣᱟ ᱠᱚ ᱞᱟᱦᱟ ᱥᱮᱫ ᱥᱮ ᱞᱟᱯᱷᱟᱝ ᱥᱮᱫ ᱞᱟᱦᱟ ᱤᱫᱤ ᱨᱮ ᱱᱩᱠᱩ ᱡᱩᱣᱟᱹᱱ ᱠᱚᱜᱮ ᱠᱚ ᱫᱟᱲᱮᱭᱟᱜᱼᱟ᱾ ᱟᱫᱚ ᱱᱤᱛᱚᱜ ᱵᱚᱱ ᱵᱟᱲᱟᱭ ᱜᱮᱭᱟ, ᱯᱟᱞᱮᱱ ᱵᱟᱲᱟᱭ ᱜᱮᱭᱟ ᱯᱮ, ᱡᱩᱣᱟᱹᱱ ᱠᱚᱫᱚ ᱚᱠᱚᱭ ᱠᱚᱠᱚ ᱢᱮᱛᱟ ᱠᱚ ᱠᱟᱱᱟ? ᱵᱟᱲᱟᱭ ᱜᱮᱭᱟ ᱯᱮ ᱛᱚ? ᱢᱟᱥᱮ ᱞᱟᱹᱭ ᱛᱟᱵᱚᱱ ᱯᱮ, ᱡᱩᱣᱟᱹᱱ ᱠᱚᱫᱚ ᱚᱠᱚᱭ ᱠᱚ ᱡᱩᱣᱟᱹᱱ ᱠᱚᱵᱚᱱ ᱞᱮᱠᱷᱟᱭᱮᱫ ᱠᱚᱣᱟ? ᱚᱠᱟ ᱞᱮᱠᱟᱱ ᱠᱚᱫᱚ ᱡᱩᱣᱟᱹᱱ ᱠᱚᱵᱚᱱ ᱞᱮᱠᱷᱟ ᱠᱚᱣᱟ? ᱢᱟᱥᱮ ᱞᱟᱹᱭ ᱛᱟᱵᱚᱱ ᱯᱮ᱾